ᱟᱠᱚᱣᱟᱜ ᱵᱷᱤᱴᱟᱹᱢᱟᱹᱴᱤ ᱵᱟᱝ ᱠᱚ ᱨᱮᱡᱤᱥᱴᱟᱨ ᱫᱟᱲᱮ ᱟᱠᱟᱫᱟ᱾ ᱟᱹᱰᱤ ᱟᱱᱟᱴ ᱨᱮᱠᱚ ᱢᱮᱱᱟᱜ ᱟᱠᱟᱫ ᱠᱚᱣᱟ᱾ ᱟᱵᱚ ᱨᱤᱯᱳᱨᱴᱟᱨ ᱥᱩᱱᱡᱤᱛ ᱵᱟᱹᱵᱩ ᱥᱟᱶᱛᱮ ᱠᱮᱢᱨᱟᱢᱮᱱ ᱥᱩᱱᱤᱞ ᱦᱟᱸᱥᱫᱟ ᱠᱤᱱ ᱥᱚᱦᱚᱨ ᱥᱮᱴᱮᱨ ᱮᱱᱟ ᱡᱮ ᱟᱯᱮ ᱫᱚᱞᱤᱞ ᱦᱚᱸᱞᱮ ᱵᱮᱱᱟᱣ ᱟᱯᱮᱭᱟ ᱟᱨ ᱡᱟᱭᱜᱟ ᱦᱚᱸᱞᱮ ᱨᱮᱡᱤᱥᱴᱟᱨ ᱟᱯᱮᱭᱟ᱾ ᱯᱨᱟᱭ ᱟᱞᱮ 60, 65, 70 ᱵᱚᱪᱷᱚᱨ ᱫᱷᱚᱨᱮ ᱦᱮᱱᱟᱜ ᱞᱮᱭᱟ, ᱵᱟᱵᱟ ᱛᱟᱠᱚ ᱠᱚ ᱛᱟᱦᱮᱸ ᱠᱟᱱᱟ, ᱟᱞᱮᱭᱟᱜ ᱡᱚᱱᱢᱚ ᱠᱷᱚᱱ ᱱᱚᱰᱮ ᱜᱮ᱾ ᱪᱮᱫᱟᱜ ᱵᱟᱝ ᱦᱩᱭ ᱠᱟᱱᱟ, ᱚᱱᱟ ᱢᱟᱛᱚ ᱵᱟᱵᱟ ᱛᱟᱠᱚ ᱦᱚᱸᱠᱚ ᱵᱷᱳᱴ ᱦᱤᱡᱩᱜᱼᱟ, ᱛᱚᱠᱷᱚᱱ ᱠᱚ ᱢᱮᱛᱟ ᱞᱮᱭᱟ ᱡᱮ, "ᱦᱚᱸ, ᱦᱩᱭᱩᱜ ᱛᱟᱯᱮᱭᱟ, ᱦᱩᱭᱩᱜ ᱛᱟᱯᱮᱭᱟ᱾" ᱟᱫᱚ ᱱᱤᱝᱠᱟᱹ ᱮᱲᱮ ᱵᱷᱩᱨᱩᱡ ᱠᱟᱜ ᱞᱮᱭᱟ ᱠᱚ, ᱮᱠᱷᱚᱱ ᱯᱚᱨᱡᱚᱱᱛᱚ ᱠᱳᱱᱳ ᱜᱮ ᱵᱟᱝ᱾ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧ ᱱᱚᱫᱤᱭᱟ ᱡᱮᱞᱟ ᱨᱮᱱᱟᱜ ᱜᱚᱭᱮᱥᱯᱩᱨ ᱯᱩᱨᱚᱥᱚᱵᱷᱟ ᱮᱞᱟᱠᱟ ᱨᱮ ᱢᱮᱱᱟᱜ ᱥᱤᱛᱩᱝᱰᱤᱦᱤ ᱟᱹᱛᱩ, ᱚᱸᱰᱮ 80 ᱵᱚᱪᱷᱚᱨ ᱫᱷᱚᱨᱮ ᱠᱷᱚᱱ ᱟᱵᱚᱨᱮᱱ ᱥᱟᱱᱛᱟᱲ ᱠᱚ ᱵᱚᱥᱵᱟᱥᱮᱜᱼᱟ ᱠᱚ᱾ ᱟᱠᱚᱣᱟᱜ ᱵᱷᱤᱴᱟᱹᱢᱟᱹᱴᱤ ᱵᱟᱝ ᱠᱚ ᱨᱮᱡᱤᱥᱴᱟᱨ ᱫᱟᱲᱮ ᱟᱠᱟᱫᱟ᱾ ᱟᱹᱰᱤ ᱟᱱᱟᱴ ᱨᱮᱠᱚ ᱢᱮᱱᱟᱜ ᱟᱠᱟᱫ ᱠᱚᱣᱟ᱾ ᱟᱠᱚ ᱣᱟᱨᱰ ᱨᱤᱱᱤᱡ ᱠᱟᱣᱩᱱᱥᱤᱞᱟᱨ ᱟᱨ ᱚᱸᱰᱮᱱ ᱠᱚ ᱱᱮᱛᱟ ᱢᱚᱱᱛᱨᱤ ᱠᱚᱴᱷᱮᱱ ᱢᱮᱱ ᱵᱷᱟᱜᱟᱣ ᱟᱠᱟᱱᱟ ᱠᱚ ᱡᱮ ᱟᱠᱚᱣᱟᱜ ᱵᱷᱤᱴᱟᱹᱢᱟᱹᱴᱤ ᱨᱮᱡᱤᱥᱴᱟᱨ ᱞᱟᱹᱜᱤᱫ ᱛᱮ᱾ ᱟᱠᱚ ᱣᱟᱨᱰ ᱨᱤᱱᱤᱡ ᱠᱟᱣᱩᱱᱥᱤᱞᱟᱨ ᱟᱨ ᱚᱸᱰᱮᱱ ᱠᱚ ᱱᱮᱛᱟ ᱢᱚᱱᱛᱨᱤ ᱠᱚᱴᱷᱮᱱ ᱢᱮᱱ ᱵᱷᱟᱜᱟᱣ ᱟᱠᱟᱱᱟ ᱠᱚ ᱡᱮ ᱟᱠᱚᱣᱟᱜ ᱵᱷᱤᱴᱟᱹᱢᱟᱹᱴᱤ ᱨᱮᱡᱤᱥᱴᱟᱨ ᱞᱟᱹᱜᱤᱫ ᱛᱮ᱾ ᱮᱱᱛᱮ ᱨᱮᱦᱚᱸ ᱠᱤᱱᱛᱩ ᱩᱱᱠᱩ ᱵᱟᱨ ᱵᱟᱨ ᱢᱮᱱ ᱛᱩᱞᱩᱡ ᱨᱮᱦᱚᱸ ᱩᱱᱠᱩ ᱠᱚ ᱢᱮᱱ ᱟᱠᱟᱫ ᱠᱚᱣᱟ ᱡᱮ ᱠᱚᱨᱟᱣ ᱟᱯᱮᱭᱟᱞᱮ, ᱱᱮᱥ ᱞᱮ ᱠᱚᱨᱟᱣ ᱟᱯᱮᱭᱟ, ᱥᱟᱢᱱᱮ ᱪᱟᱸᱫᱚ ᱞᱮ ᱠᱚᱨᱟᱣ ᱟᱯᱮᱭᱟ, ᱱᱚᱝᱠᱟ ᱠᱚᱨᱟᱣ ᱠᱚᱨᱟᱣ ᱛᱮ ᱠᱤᱱᱛᱩ ᱠᱚ ᱮᱵᱷᱚᱭᱮᱰ ᱟᱠᱟᱫ ᱠᱚᱣᱟ ᱟᱵᱚ ᱥᱟᱱᱛᱟᱲ, ᱠᱤᱱᱛᱩ ᱵᱟᱠᱚ ᱠᱚᱨᱟᱣ ᱟᱠᱟᱫ ᱠᱚᱣᱟ᱾ ᱚᱱᱟ ᱡᱟᱭᱜᱟ ᱨᱮᱜᱮ ᱯᱟᱱᱛᱮ ᱯᱟᱱᱛᱮ ᱛᱮ ᱟᱵᱚᱭᱤᱡ ᱨᱤᱯᱳᱨᱴᱟᱨ ᱥᱩᱱᱡᱤᱛ ᱵᱟᱹᱵᱩ ᱥᱟᱶᱛᱮ ᱠᱮᱢᱨᱟᱢᱮᱱ ᱥᱩᱱᱤᱞ ᱦᱟᱸᱥᱫᱟ ᱠᱤᱱ ᱥᱚᱦᱚᱨ ᱥᱮᱴᱮᱨᱮᱱᱟ᱾ ᱟᱹᱠᱤᱱ ᱚᱸᱰᱮ ᱠᱤᱱ ᱧᱮᱞ ᱠᱮᱜᱼᱟ ᱡᱮ ᱚᱸᱰᱮ ᱢᱤᱫᱴᱟᱝ ᱜᱟᱶᱛᱟ ᱥᱮᱴᱮᱨ ᱟᱠᱟᱱᱟᱭ᱾ ᱩᱱᱤ ᱜᱟᱶᱛᱟ ᱦᱚᱛᱮᱡ ᱛᱮᱜᱮ ᱵᱷᱩᱢᱤ ᱫᱚᱯᱛᱚᱨ ᱠᱷᱚᱱ ᱦᱚᱲ ᱟᱹᱜᱩ ᱦᱚᱪᱚ ᱠᱟᱛᱮᱫ, ᱵᱷᱩᱢᱤ ᱫᱚᱯᱛᱚᱨ ᱨᱮᱱ ᱟᱫᱷᱤᱠᱟᱨᱤᱠ ᱦᱮᱡ ᱠᱟᱛᱮᱫ ᱚᱱᱟ ᱡᱟᱭᱜᱟ ᱠᱚ ᱢᱟᱯ ᱡᱳᱠ ᱮᱜᱼᱟ᱾ ᱢᱟᱯ ᱡᱳᱠ ᱠᱟᱛᱮᱫ ᱠᱟᱛᱷᱟ ᱠᱚ ᱮᱢᱟ ᱠᱚ ᱠᱟᱱᱟ ᱡᱮ ᱟᱯᱮ ᱫᱚᱞᱤᱞ ᱦᱚᱸᱞᱮ ᱵᱮᱱᱟᱣ ᱟᱯᱮᱭᱟ ᱟᱨ ᱡᱟᱭᱜᱟ ᱦᱚᱸᱞᱮ ᱨᱮᱡᱤᱥᱴᱟᱨ ᱟᱯᱮᱭᱟ᱾ ᱟᱫᱚ ᱚᱱᱟ ᱤᱫᱤ ᱠᱟᱛᱮᱫ ᱛᱮ ᱚᱸᱰᱮᱱᱤᱡ ᱢᱟᱹᱡᱷᱤ ᱵᱟᱵᱟ ᱪᱮᱫ ᱮ ᱞᱟᱹᱭᱮᱜᱼᱟ, ᱚᱱᱟᱜᱮ ᱟᱵᱚ ᱵᱩᱴᱟᱹ ᱥᱮᱫ ᱵᱚᱱ ᱟᱸᱡᱚᱢ ᱞᱮᱜᱮ ᱟᱡᱟᱜ ᱢᱚᱪᱟᱛᱮ᱾ ᱟᱨ ᱪᱮᱫ ᱪᱮᱫ ᱮᱴᱠᱮᱴᱚᱬᱮ ᱟᱠᱚᱣᱟᱜ ᱢᱮᱱᱟᱜᱼᱟ, ᱚᱱᱟ ᱮᱴᱠᱮᱴᱚᱬᱮ ᱪᱤᱠᱟᱹᱛᱮ ᱵᱚ ᱥᱚᱞᱦᱮᱭᱟ ᱥᱮ ᱪᱤᱠᱟᱹ ᱛᱮᱠᱚ ᱥᱚᱞᱦᱮᱭᱟ, ᱚᱱᱟ ᱤᱫᱤ ᱠᱟᱛᱮᱫ ᱜᱮ ᱫᱮᱞᱟ ᱩᱱᱤᱭᱟᱜ ᱢᱚᱪᱟ ᱛᱮᱜᱮ ᱵᱟᱨ ᱯᱮ ᱠᱟᱛᱷᱟ ᱵᱚ ᱟᱸᱡᱚᱢ ᱞᱮᱜᱮ᱾ ᱚᱱᱟ ᱠᱷᱟᱹᱛᱤᱨ ᱛᱮ ᱟᱯᱮ ᱱᱚᱣᱟ ᱵᱷᱤᱰᱤᱭᱳ ᱧᱮᱞ ᱢᱩᱪᱟᱹᱫ ᱯᱮ ᱟᱨ ᱵᱚᱱ ᱵᱟᱰᱟᱭ ᱞᱮᱜᱮ ᱡᱮ ᱟᱵᱚᱨᱮᱱ ᱥᱟᱱᱛᱟᱲ ᱛᱤᱱᱟᱹᱜ ᱮᱴᱠᱮᱴᱚᱬᱮ ᱠᱚ ᱛᱟᱦᱮᱱ ᱠᱟᱱᱟ ᱟᱨ ᱮᱴᱠᱮᱴᱚᱬᱮ ᱪᱤᱠᱟᱹ ᱛᱮᱵᱚ ᱥᱚᱞᱦᱮᱭᱟ᱾ ᱟᱵᱚ ᱜᱮ ᱢᱮᱫ ᱞᱩᱛᱩᱨ ᱠᱷᱩᱞᱟᱹᱣ ᱦᱩᱭᱩᱜ ᱛᱟᱵᱚᱱᱟ ᱟᱨ ᱟᱵᱚ ᱜᱟᱶᱛᱟ ᱠᱮᱴᱮᱡ ᱦᱩᱭᱩᱜ ᱛᱟᱵᱚᱱᱟ᱾ ᱢᱟ ᱛᱟᱦᱚᱞᱮ ᱜᱚᱢᱠᱮ, ᱟᱸᱡᱚᱢ ᱛᱟᱵᱚᱱ ᱯᱮ᱾ ᱥᱮᱨᱢᱟ ᱠᱷᱚᱱ ᱱᱚᱰᱮ ᱛᱟᱦᱮᱱ ᱠᱟᱱᱟ ᱯᱮ ᱟᱨ ᱟᱯᱮᱭᱟᱜ ᱵᱷᱤᱴᱟᱹ ᱢᱟᱹᱴᱤ ᱪᱮᱫᱟᱜ ᱵᱟᱝ ᱨᱮᱡᱤᱥᱴᱟᱨ ᱠᱟᱱᱟ? ᱱᱚᱣᱟ ᱨᱮᱱᱟᱜ ᱛᱮᱞᱟ ᱪᱮᱫ ᱵᱤᱱ ᱞᱟᱹᱭᱟ ᱵᱤᱱ? ᱦᱮᱸ, ᱱᱚᱰᱮ ᱯᱨᱟᱭ ᱟᱞᱮ 60, 65, 70 ᱵᱚᱪᱷᱚᱨ ᱫᱷᱚᱨᱮ ᱦᱮᱱᱟᱜ ᱞᱮᱭᱟ᱾ ᱵᱟᱵᱟ ᱛᱟᱠᱚ ᱠᱚ ᱛᱟᱦᱮᱸ ᱠᱟᱱᱟ, ᱟᱞᱮᱭᱟᱜ ᱡᱚᱱᱢᱚ ᱠᱚᱫᱚ ᱱᱚᱰᱮ ᱜᱮ ᱦᱩᱭ ᱠᱟᱱᱟ᱾ ᱨᱮᱡᱤᱥᱴᱨᱤ ᱪᱮᱫᱟᱜ ᱵᱟᱝ ᱦᱩᱭ ᱠᱟᱱᱟ, ᱚᱱᱟ ᱢᱟᱛᱚ ᱵᱟᱵᱟ ᱛᱟᱠᱚ ᱦᱚᱸᱠᱚ ᱪᱮᱥᱴᱟ ᱞᱮᱫᱼᱟ᱾ ᱱᱤᱛᱚᱜ ᱵᱟᱵᱟ ᱛᱟᱠᱚ ᱠᱚ ᱫᱟᱱᱟᱝ ᱯᱚᱨᱮ ᱟᱞᱮ ᱦᱚᱸᱞᱮ ᱪᱮᱥᱴᱟᱭᱮᱫᱼᱟ᱾ ᱟᱫᱚ ᱯᱚᱞᱤᱴᱤᱠᱥ ᱜᱮ ᱟᱞᱮ ᱠᱚ ᱢᱮᱛᱟ ᱞᱮᱭᱟ, ᱡᱚᱠᱷᱚᱱ ᱜᱮ ᱵᱷᱳᱴ ᱦᱤᱡᱩᱜᱼᱟ ᱛᱚᱠᱷᱚᱱ ᱠᱚ ᱢᱮᱛᱟ ᱞᱮᱭᱟ ᱡᱮ ᱦᱚᱸ ᱦᱩᱭᱩᱜ ᱛᱟᱯᱮᱭᱟ, ᱦᱩᱭᱩᱜ ᱛᱟᱯᱮᱭᱟ᱾ ᱟᱫᱚ ᱱᱤᱝᱠᱟᱹ ᱮᱲᱮ ᱵᱷᱩᱲᱩᱡ ᱟᱠᱟᱫ ᱞᱮᱭᱟ ᱠᱚ, ᱮᱠᱷᱚᱱ ᱯᱚᱨᱡᱚᱱᱛᱚ ᱠᱳᱱᱳ ᱜᱮ ᱵᱟᱝ ᱦᱩᱭ ᱠᱟᱱᱟ᱾ ᱵᱟᱨ ᱵᱟᱨ ᱠᱚ ᱢᱮᱛᱟ ᱞᱮᱭᱟ ᱠᱚ ᱡᱮ ᱦᱩᱭᱩᱜ ᱛᱟᱯᱮᱭᱟ, ᱢᱤᱫᱴᱤᱡ ᱩᱫᱵᱟᱥᱛᱚ ᱯᱷᱚᱨᱚᱢ ᱠᱚᱠᱚ ᱯᱷᱤᱞᱟᱯ ᱦᱚᱪᱚ ᱟᱠᱟᱫ ᱞᱮᱭᱟ, ᱮᱠᱷᱚᱱᱳ ᱠᱳᱱᱳ ᱠᱷᱚᱵᱚᱨ ᱜᱮ ᱵᱟᱹᱪᱩᱜ ᱟᱠᱟᱫᱟ᱾ ᱚᱠᱟ ᱠᱚᱨᱮ ᱠᱷᱚᱱ ᱯᱮ ᱦᱮᱡ ᱟᱠᱟᱱᱟ ᱟᱨ ᱛᱤᱱᱟᱹᱜ ᱫᱤᱱ ᱞᱟᱦᱟᱨᱮ ᱱᱚᱣᱟ ᱟᱛᱳ ᱨᱮᱯᱮ ᱦᱮᱡ ᱟᱠᱟᱱᱟ? ᱟᱫᱚ ᱚᱠᱟ ᱠᱷᱚᱱᱟᱜ ᱞᱮ ᱦᱮᱡ ᱟᱠᱟᱱᱟ, ᱚᱱᱟ ᱢᱟ ᱵᱟᱵᱟ ᱛᱟᱠᱚ ᱠᱚ ᱵᱷᱟᱹᱜᱤ ᱵᱟᱲᱟᱭᱟ ᱠᱚ᱾ ᱟᱨ ᱡᱷᱚᱛᱚ ᱜᱮᱛᱚ ᱦᱟᱱᱟ ᱩᱲᱤᱥᱥᱟ ᱨᱮᱱ ᱦᱚᱲ ᱠᱟᱱᱟ ᱵᱚ, ᱚᱱᱠᱟ ᱜᱮᱠᱚ ᱢᱮᱱ ᱵᱟᱲᱟ ᱟᱠᱟᱫ ᱞᱮᱭᱟ᱾ ᱟᱨ ᱩᱲᱤᱥᱥᱟ ᱠᱚᱨᱮ ᱦᱚᱸ ᱦᱮᱱᱟᱜ ᱠᱚᱣᱟ, ᱵᱷᱤᱴᱟᱹᱢᱟᱹᱴᱤ ᱠᱚ ᱦᱮᱱᱟᱜᱼᱟ, ᱚᱸᱰᱮ ᱜᱮ ᱠᱟᱠᱟ ᱠᱷᱩᱨᱟᱹ ᱠᱚ ᱦᱮᱱᱟᱜ ᱠᱚᱣᱟ᱾ ᱛᱤᱱᱟᱹᱜ ᱴᱚᱞᱟ ᱢᱮᱱᱟᱜ ᱯᱮᱭᱟ ᱱᱚᱣᱟ ᱟᱛᱳ ᱨᱮ, ᱟᱨ ᱱᱚᱣᱟ ᱥᱟᱱᱛᱟᱲ ᱥᱟᱶᱛᱟ ᱨᱮᱱᱟᱜ ᱪᱮᱫ ᱪᱮᱫ ᱯᱚᱨᱚᱵᱽ ᱠᱚ ᱢᱟᱱᱟᱣ ᱜᱮᱭᱟ ᱯᱮ ᱱᱚᱰᱮ ᱫᱚ? ᱯᱚᱨᱚᱵᱽ ᱫᱚᱞᱮ ᱢᱟᱱᱟᱣᱟ ᱵᱟᱦᱟ, ᱢᱟᱜ ᱢᱚᱬᱮ, ᱟᱨ ᱦᱮᱱᱟᱜ, ᱢᱟᱜᱽ ᱥᱤᱢ ᱦᱮᱱᱟᱜ ᱛᱟᱞᱮᱭᱟ, ᱛᱟᱨᱯᱚᱨᱮ ᱱᱚᱣᱟ ᱥᱚᱨᱦᱟᱭ, ᱠᱷᱩᱱᱴᱟᱹᱣ ᱠᱚ, ᱰᱟᱹᱝᱨᱤ ᱠᱚ ᱞᱮ ᱠᱷᱩᱱᱴᱟᱹᱣ ᱵᱟᱲᱟ ᱠᱚᱣᱟ᱾ ᱟᱨ ᱛᱟᱨᱯᱚᱨᱮ ᱥᱟᱠᱨᱟᱛ ᱠᱚᱨᱮ, ᱡᱟᱨ ᱡᱮᱢᱚᱱᱟᱜ, ᱚᱱᱟ ᱫᱚ ᱯᱩᱡᱟᱹ ᱠᱟᱱᱟ, ᱞᱚᱠᱠᱷᱤ ᱯᱩᱡᱟᱹ ᱞᱮᱠᱟ, ᱩᱱᱠᱩ ᱵᱮᱸᱜᱟᱲ ᱠᱚ ᱯᱩᱡᱟᱹ ᱞᱮᱠᱟ, ᱟᱵᱚᱣᱟᱜ ᱦᱚᱸ ᱚᱱᱠᱟ ᱥᱟᱠᱨᱟᱛ ᱨᱮ ᱯᱩᱡᱟᱹ ᱦᱩᱭᱩᱜᱼᱟ ᱛᱚ᱾ ᱟᱨ ᱯᱩᱡᱟᱹ ᱯᱚᱨᱮ ᱡᱮᱨᱚᱠᱚᱢ ᱡᱟᱝ ᱵᱟᱦᱟ ᱠᱚ ᱟᱹᱛᱩ ᱪᱟᱞᱟᱣ ᱦᱩᱭᱩᱜᱼᱟ ᱱᱟᱹᱭᱛᱮ, ᱚᱱᱟ ᱠᱚᱞᱮ ᱠᱚᱨᱟᱣ ᱜᱮᱭᱟ᱾ ᱛᱤᱱᱟᱹᱜ ᱴᱚᱞᱟ ᱢᱮᱱᱟᱜᱼᱟ ᱱᱚᱰᱮ ᱫᱚ? ᱱᱚᱰᱮ ᱫᱚ ᱴᱚᱞᱟ ᱵᱚᱞᱛᱮ ᱫᱚ ᱱᱚᱣᱟ ᱥᱤᱛᱩᱝᱰᱤ ᱟᱞᱮ ᱦᱮᱱᱟᱜ ᱞᱮᱭᱟ, ᱦᱟᱱᱛᱮ ᱞᱟᱛᱟᱨ ᱴᱚᱞᱟ ᱦᱮᱱᱟᱜᱼᱟ, ᱜᱮᱨᱟᱰᱤᱦᱤ ᱦᱮᱱᱟᱜᱼᱟ, ᱯᱮ ᱴᱚᱞᱟ᱾ ᱱᱚᱣᱟ ᱟᱛᱳ ᱨᱮ ᱥᱮ ᱱᱚᱰᱮ ᱪᱮᱫ ᱪᱮᱫ ᱥᱩᱵᱤᱫᱷᱟ ᱧᱟᱢ ᱨᱮᱱᱟᱜ ᱞᱟᱹᱠᱛᱤ ᱢᱮᱱᱟᱜᱼᱟ? ᱡᱷᱚᱛᱚ ᱠᱷᱚᱱᱟᱜ ᱢᱟᱨᱟᱝ ᱞᱟᱹᱠᱛᱤ ᱫᱚ ᱦᱩᱭᱩᱜ ᱠᱟᱱ ᱛᱟᱞᱮᱭᱟ ᱱᱚᱣᱟ ᱡᱟᱭᱜᱟ ᱵᱷᱤᱴᱟᱹᱢᱟᱹᱴᱤ ᱨᱮᱱᱟᱜ ᱠᱷᱩᱵ ᱢᱟᱨᱟᱝ ᱱᱚᱣᱟ ᱜᱮ ᱛᱟᱞᱮ ᱪᱤᱱᱛᱟᱹ ᱫᱷᱟᱨᱟ᱾ ᱟᱨ ᱵᱟᱠᱷᱟᱱ ᱵᱟᱵᱟ ᱛᱟᱠᱚ ᱞᱮ ᱢᱮᱛᱟᱜ ᱠᱚᱣᱟ, ᱮᱠᱷᱚᱱᱳ ᱴᱮᱠᱥ ᱪᱮᱛᱟᱱ ᱨᱮᱜᱮ ᱦᱮᱱᱟᱜ ᱵᱚᱱᱟ, ᱦᱚᱲ ᱠᱚᱠᱚ ᱢᱮᱛᱟ ᱵᱚᱱ ᱠᱟᱱᱟ, ᱡᱚᱠᱷᱚᱱ ᱛᱚᱠᱷᱚᱱ ᱞᱟᱜᱟ ᱩᱰᱩᱠ ᱨᱮᱱᱟᱜ, ᱱᱩᱠᱩ ᱵᱮᱸᱜᱟᱲ ᱡᱚᱠᱷᱚᱱ ᱛᱚᱠᱷᱚᱱ ᱠᱚ ᱞᱟᱜᱟ ᱩᱰᱩᱠ ᱫᱟᱲᱮᱭᱟᱵᱚᱱᱟ᱾ ᱮᱵᱟᱨ ᱵᱟᱵᱟ ᱛᱟᱠᱚ ᱵᱟᱠᱚ ᱫᱟᱲᱮ ᱠᱟᱣᱜᱼᱟ᱾ ᱮᱵᱟᱨ ᱱᱤᱛᱚᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱡᱮ ᱜᱚᱲᱚ ᱥᱚᱯᱚᱦᱚᱫ ᱠᱚ ᱮᱢ ᱠᱟᱜ ᱞᱮᱭᱟ, ᱱᱤᱛᱚᱜ ᱚᱱᱟᱜᱮ ᱛᱮᱦᱮᱧ RI ᱦᱮᱡ ᱞᱮᱱᱟᱭ, ᱡᱷᱚᱛᱚᱭ ᱢᱟᱯ ᱤᱫᱤ ᱠᱟᱜᱼᱟᱭ᱾ ᱩᱱᱤ ᱢᱮᱛᱟᱞᱮ ᱠᱟᱱᱟᱭ ᱡᱮ ᱢᱚᱴᱟᱢᱩᱴᱤ ᱦᱩᱭᱩᱜ ᱛᱟᱯᱮᱭᱟ᱾ ᱟᱪᱪᱷᱟ, ᱦᱟᱴ ᱵᱟᱡᱟᱨ ᱵᱟᱝ ᱦᱟᱥᱯᱟᱛᱟᱞ ᱠᱚ ᱛᱤᱱᱟᱹᱜ ᱥᱟᱺᱜᱤᱧ ᱨᱮ ᱢᱮᱱᱟᱜᱼᱟ ᱱᱚᱰᱮ ᱠᱷᱚᱱ ᱫᱚ? ᱱᱚᱰᱮ ᱠᱷᱚᱱᱟᱜ ᱫᱚ ᱡᱚᱛᱚ ᱜᱮ᱾ ᱟᱸᱡᱚᱢ ᱠᱮᱫ ᱛᱟᱵᱚᱱᱟ ᱯᱮ, ᱟᱵᱚ ᱛᱤᱱᱟᱹᱜ ᱥᱟᱱᱛᱟᱲ ᱛᱤᱱᱟᱹᱜ ᱱᱟᱦᱟᱪᱟᱨ ᱮᱴᱠᱮᱴᱚᱬᱮ ᱨᱮ ᱛᱟᱦᱮᱱ ᱠᱟᱱᱟ ᱠᱚ, ᱠᱤᱱᱛᱩ ᱵᱷᱳᱴ ᱠᱷᱟᱹᱛᱤᱨ ᱛᱮ, ᱵᱷᱳᱴ ᱵᱮᱝᱠ ᱯᱮᱨᱮᱡ ᱠᱷᱟᱹᱛᱤᱨ ᱛᱮ ᱱᱮᱛᱟ ᱢᱚᱱᱛᱨᱤ ᱠᱚ ᱟᱵᱚ ᱥᱟᱱᱛᱟᱲ ᱯᱤᱪᱷᱚᱱ ᱨᱮᱠᱚ ᱞᱟᱜᱟᱣ ᱠᱚᱜ ᱠᱟᱱᱟ᱾ ᱟᱨ ᱟᱵᱚ ᱫᱚᱠᱚ ᱨᱚᱰᱚᱡ ᱠᱚᱪᱞᱚᱱ ᱮᱫ ᱵᱚᱱᱟ ᱠᱚ, ᱱᱚᱣᱟ ᱟᱵᱚ ᱵᱟᱵᱚ ᱵᱩᱡᱷᱟᱹᱣ ᱫᱟᱲᱮᱭᱟᱜ ᱠᱟᱱᱟ᱾ ᱛᱚ ᱱᱤᱛᱚᱜ ᱠᱷᱚᱱ ᱟᱵᱚ ᱪᱮᱸᱜᱷᱟᱣ ᱦᱩᱭᱩᱜ ᱛᱟᱵᱚᱱᱟ ᱡᱮ ᱟᱵᱚ ᱪᱤᱠᱟᱹ ᱛᱮᱠᱚ ᱨᱚᱰᱚᱡ ᱠᱚᱪᱞᱚᱱ ᱮᱫ ᱵᱚᱱᱟ ᱠᱚ, ᱪᱤᱠᱟᱹᱛᱮ ᱟᱵᱚ ᱠᱚ ᱯᱚᱴᱟᱣᱮᱫ ᱵᱚᱱᱟ, ᱪᱤᱠᱟᱹᱛᱮ ᱟᱵᱚ ᱠᱚ ᱵᱷᱩᱞᱟᱹᱣᱮᱫ ᱵᱚᱱᱟ, ᱱᱚᱣᱟ ᱠᱚ ᱟᱵᱚ ᱢᱮᱫ ᱞᱩᱛᱩᱨ ᱠᱷᱩᱞᱟᱹᱣ ᱟᱵᱚᱱᱟ ᱟᱨ ᱵᱟᱲᱟᱭ ᱟᱠᱚ ᱦᱩᱭᱩᱜᱼᱟ᱾ ᱟᱨ ᱵᱟᱲᱟᱭ ᱦᱚᱪᱚ ᱦᱩᱭᱩᱜᱼᱟ ᱡᱮ ᱟᱞᱮ ᱫᱚ ᱟᱞᱮᱭᱟᱜ ᱟᱹᱭᱫᱟᱹᱨ ᱯᱮ ᱮᱢᱟ ᱞᱮᱭᱟ, ᱟᱞᱮᱭᱟᱜ ᱦᱚᱠ ᱯᱮ ᱮᱢᱟ ᱞᱮᱭᱟ, ᱛᱚᱵᱮ ᱠᱤᱱᱛᱩ ᱟᱯᱮ ᱵᱷᱳᱴ ᱞᱮ ᱮᱢᱟ ᱯᱮᱭᱟ, ᱟᱨ ᱵᱟᱝᱠᱷᱟᱱ ᱫᱚ ᱵᱷᱳᱴ ᱵᱟᱯᱮ ᱧᱟᱢᱟ᱾ ᱱᱚᱣᱟ ᱠᱷᱟᱹᱛᱤᱨ ᱛᱮ ᱟᱵᱚ ᱜᱟᱶᱛᱟ ᱠᱚ ᱜᱚᱴᱟ ᱦᱩᱭᱩᱜ ᱛᱟᱵᱚᱣᱟ ᱟᱨ ᱜᱟᱶᱛᱟ ᱠᱚ ᱥᱟᱞᱟᱜ ᱢᱮᱥᱟ ᱦᱩᱭᱩᱜ ᱛᱟᱵᱚᱣᱟ ᱟᱨ ᱥᱩᱨ ᱥᱩᱯᱩᱨ ᱦᱚᱲ ᱠᱚ ᱥᱟᱞᱟᱜ ᱢᱮᱥᱟ ᱦᱩᱭᱩᱜᱼᱟ᱾ ᱵᱟᱹᱲᱤᱡ ᱟᱨ ᱵᱷᱟᱹᱜᱤ, ᱚᱱᱟ ᱠᱚ ᱟᱵᱚ ᱵᱤᱪᱟᱹᱨ ᱦᱩᱭᱩᱜ ᱛᱟᱵᱚᱱᱟ᱾ ᱟᱨ ᱚᱱᱠᱟᱱᱟᱜ ᱵᱤᱪᱟᱹᱨ ᱠᱟᱛᱮ ᱛᱮ ᱟᱵᱚ ᱚᱱᱠᱟᱱᱟᱜ ᱠᱟᱹᱢᱤ ᱠᱚᱨᱮ ᱜᱚᱲᱚ ᱵᱚ ᱛᱟᱦᱮᱱ ᱢᱟ, ᱛᱚᱵᱮ ᱠᱷᱟᱱ ᱟᱵᱚ ᱦᱚᱸ ᱚᱱᱠᱟ ᱠᱚ ᱜᱚᱲᱚ ᱟᱵᱚᱣᱟ᱾ ᱟᱨ ᱟᱵᱚᱣᱟᱜ ᱪᱮᱫ ᱪᱮᱫ ᱥᱚᱢᱚᱥᱥᱟ ᱢᱮᱱᱟᱜᱼᱟ, ᱚᱱᱟ ᱥᱚᱢᱚᱥᱥᱟ ᱟᱵᱚ ᱜᱮᱵᱚ ᱯᱟᱸᱡᱟ ᱧᱟᱢᱟ᱾ ᱟᱨ ᱟᱵᱚ ᱚᱱᱟ ᱪᱤᱠᱟᱹᱛᱮ ᱚᱱᱟ ᱥᱚᱢᱚᱥᱥᱟ ᱵᱚ ᱯᱷᱩᱞᱯᱷᱤᱞᱟ, ᱚᱱᱟ ᱫᱚ ᱟᱵᱚ ᱫᱟᱨᱟᱭ ᱛᱮᱜᱮ ᱦᱩᱭᱩᱜᱼᱟ᱾ ᱟᱨ ᱟᱵᱚᱣᱟᱜ ᱫᱟᱨᱟᱭ ᱛᱮ ᱡᱩᱫᱤ ᱵᱟᱢ ᱪᱮᱥᱴᱟ ᱞᱮᱠᱷᱟᱱ ᱫᱚ ᱛᱤᱥ ᱦᱚᱸ ᱵᱟᱝ ᱦᱩᱭᱩᱜᱼᱟ᱾ ᱚᱱᱟ ᱠᱷᱟᱹᱛᱤᱨ ᱠᱚ ᱞᱟᱹᱭᱟ ᱥᱮ ᱡᱮ ᱟᱢᱟᱜ ᱛᱮᱛᱟᱝ ᱫᱚ ᱟᱢᱜᱮ ᱢᱟᱨᱠᱷᱚᱛ ᱛᱟᱢ, ᱟᱢᱟᱜ ᱛᱮᱛᱟᱝ ᱞᱟᱹᱜᱤᱫ ᱛᱮᱫᱚ ᱮᱴᱟᱜ ᱦᱚᱲ ᱫᱚ ᱟᱹᱜᱩ ᱠᱟᱛᱮ ᱫᱚ ᱵᱟᱭ ᱮᱢᱟᱢᱟ᱾ ᱟᱨ ᱚᱱᱟ ᱠᱷᱟᱹᱛᱤᱨ ᱛᱮ ᱟᱢᱟᱜ ᱛᱮᱛᱟᱝ ᱛᱟᱦᱮᱱ ᱠᱷᱟᱱ, ᱟᱢᱟᱜ ᱛᱮᱛᱟᱝ ᱪᱤᱠᱟᱹᱛᱮ ᱯᱩᱨᱟᱹᱜᱼᱟ, ᱚᱱᱟ ᱫᱚ ᱟᱢᱜᱮ ᱯᱟᱸᱡᱟᱭ ᱢᱮ, ᱟᱢᱜᱮ ᱜᱚᱴᱟᱭ ᱢᱮ᱾ ᱢᱟ ᱛᱟᱦᱚᱞᱮ ᱜᱚᱢᱠᱮ, ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱠᱟᱜ ᱯᱮ᱾ ᱤᱱᱟᱹ ᱠᱷᱟᱱ ᱫᱚ ᱟᱯᱮ ᱞᱟᱹᱜᱤᱫ ᱛᱮ ᱟᱨᱦᱚᱸ ᱟᱹᱰᱤᱜᱟᱱ ᱱᱟᱯᱟᱭ ᱱᱟᱯᱟᱭ ᱵᱷᱤᱰᱤᱭᱳᱧ ᱟᱹᱜᱩᱭᱟ, ᱟᱨᱦᱚᱸ ᱟᱯᱮ ᱱᱚᱝᱠᱟᱱᱟᱜ ᱵᱷᱟᱹᱜᱤ ᱴᱤᱯᱥ ᱤᱧ ᱟᱸᱡᱚᱢ ᱟᱯᱮᱭᱟ᱾ ᱟᱨ ᱟᱯᱮ ᱞᱟᱹᱜᱤᱫ ᱛᱮ ᱤᱧ ᱟᱨᱦᱚᱸ ᱟᱹᱰᱤᱜᱟᱱ ᱞᱟᱹᱜᱤᱫ ᱛᱮ ᱵᱷᱟᱹᱜᱤ ᱵᱷᱤᱰᱤᱭᱳᱧ ᱵᱮᱱᱟᱣᱟ᱾ ᱟᱨ ᱟᱯᱮ ᱞᱟᱹᱜᱤᱫ ᱛᱮ ᱤᱧ ᱟᱨᱦᱚᱸ ᱠᱩᱨᱩᱢᱩᱴᱩᱧ ᱪᱷᱩᱴᱟᱹᱣ ᱠᱚᱜᱼᱟ᱾ ᱱᱚᱣᱟ ᱵᱷᱤᱰᱤᱭᱳ ᱥᱟᱵᱥᱠᱨᱟᱭᱤᱵ ᱠᱟᱜ ᱯᱮ᱾ ᱡᱚᱦᱟᱨ᱾